ᱯᱩᱛᱷᱤ ᱛᱟᱦᱮᱸ ᱠᱟᱱᱟ, ᱚᱱᱟ ᱪᱮᱫ ᱞᱮᱠᱟ ᱠᱚ ᱪᱮᱫ ᱮᱫ ᱠᱚ ᱛᱟᱦᱮᱸᱫ? ᱟᱹᱛᱩ ᱨᱮ ᱡᱚᱜᱽ ᱢᱟᱹᱡᱷᱤ ᱵᱟᱵᱟᱭ ᱛᱟᱦᱮᱱᱟ, ᱴᱷᱤᱠ ᱜᱮᱭᱟ? ᱡᱚᱜᱽ ᱢᱟᱹᱡᱷᱤ ᱵᱟᱵᱟᱣᱟᱜ ᱠᱟᱹᱢᱤ ᱫᱚ ᱪᱮᱫ ᱠᱟᱱᱟ? ᱱᱚᱣᱟ ᱫᱚ ᱟᱵᱚ ᱱᱚᱛᱮ ᱠᱟᱱᱟ, ᱱᱚᱛᱮ ᱞᱟᱹᱭ ᱯᱮ ᱢᱟ᱾ ᱚᱱᱟ ᱫᱚ ᱦᱤᱲᱤᱧᱚᱜ ᱠᱟᱱᱟ᱾ ᱱᱚᱜᱼᱚ ᱱᱚᱣᱟ ᱜᱮ ᱱᱟᱦᱟᱜ ᱰᱤᱯᱷᱟᱨᱮᱱᱥᱚᱜ ᱠᱟᱱᱟ ᱟᱵᱚ ᱱᱚᱛᱮ ᱫᱚ᱾ ᱟᱵᱚ ᱱᱚᱛᱮᱱᱟᱜ ᱥᱤᱥᱴᱮᱢ ᱯᱩᱨᱟᱹ ᱵᱟᱝ ᱜᱟᱱᱚᱜᱼᱟ᱾ ᱱᱚᱛᱮ ᱫᱚ ᱟᱵᱚ ᱫᱚ ᱚᱱᱟ ᱱᱚᱛᱮ ᱫᱚᱵᱚ ᱩᱭᱦᱟᱹᱨ ᱞᱮᱠᱷᱟᱱ ᱜᱮ ᱵᱟᱝ ᱜᱟᱱᱚᱜᱼᱟ᱾ ᱩᱱᱠᱩ ᱜᱮ ᱱᱟᱦᱟᱜ ᱡᱚᱜᱽ ᱢᱟᱹᱡᱷᱤ ᱵᱚᱱ ᱢᱮᱛᱟ ᱠᱚ ᱠᱟᱱᱟ᱾ ᱮᱢᱱᱤ ᱟᱯᱮ ᱜᱚᱴᱟ ᱵᱷᱟᱨᱚᱛ ᱨᱮ ᱡᱟᱦᱟᱸ ᱛᱟᱵᱚ ᱢᱮᱱᱟᱜ ᱠᱚᱣᱟ, ᱠᱟᱹᱡ ᱥᱴᱟᱰᱤ ᱯᱮ, ᱠᱟᱹᱡ ᱫᱟᱬᱟᱱ ᱯᱮ, ᱮᱱᱠᱷᱟᱱ ᱜᱮᱯᱮ ᱵᱩᱡᱷᱟᱹᱣᱟ ᱡᱮ ᱡᱚᱜᱽ ᱢᱟᱹᱡᱷᱤ ᱫᱚ ᱦᱩᱭᱩᱜ ᱠᱟᱱᱟ ᱡᱩᱣᱟᱹᱱ ᱠᱚᱭᱤᱡ ᱜᱟᱹᱲᱭᱟᱹ, ᱠᱩᱲᱤ ᱠᱚᱲᱟᱭᱤᱡ ᱜᱟᱹᱲᱭᱟᱹ᱾ ᱚᱱᱟ ᱠᱚᱫᱚ ᱵᱟᱯᱮ ᱞᱟᱹᱭᱟ᱾ ᱠᱩᱞᱤ ᱠᱮᱫ ᱯᱮᱭᱟᱹᱧ, ᱵᱟᱲᱟᱭ ᱧᱟᱢ ᱯᱮ ᱥᱮ ᱱᱚᱣᱟ ᱠᱚ ᱨᱚᱲᱟ᱾ ᱟᱞᱮ ᱥᱮᱫ ᱱᱚᱛᱮ ᱡᱟᱦᱟᱸ ᱠᱟᱱᱟ, ᱡᱚᱜᱽ ᱢᱟᱹᱡᱷᱤ ᱫᱚ ᱡᱟᱦᱟᱸᱭ ᱠᱚᱠᱚ ᱦᱟᱠᱨᱟ ᱰᱟᱠᱨᱟᱭᱮᱜᱼᱟ, ᱡᱩᱣᱟᱹᱱ ᱨᱮᱱᱟᱜ ᱠᱟᱛᱷᱟ ᱪᱟᱵᱟ ᱟᱠᱟᱱᱟ᱾ ᱴᱷᱤᱠ ᱜᱮᱭᱟ, ᱱᱤᱭᱟᱹ ᱜᱮ ᱠᱟᱹᱢᱤ ᱛᱟᱦᱮᱸ ᱠᱟᱱᱟ, ᱢᱮᱱᱠᱷᱟᱱ ᱱᱚᱣᱟ ᱠᱷᱚᱱ ᱟᱨᱦᱚᱸ ᱡᱟᱹᱥᱛᱤ ᱦᱚᱸ ᱠᱟᱹᱢᱤ ᱛᱟᱦᱮᱸ ᱠᱟᱱᱟ᱾ ᱪᱮᱫ ᱞᱮᱠᱟ ᱠᱟᱹᱢᱤ ᱛᱟᱦᱮᱸ ᱠᱟᱱᱟ? ᱱᱩᱭ ᱫᱚ ᱠᱤᱱᱛᱩ ᱵᱟᱭ ᱯᱟᱲᱦᱟᱣ ᱠᱚᱣᱟ᱾ ᱱᱩᱭ ᱫᱚ ᱪᱤᱠᱟ ᱠᱚᱣᱟᱭ? ᱟᱡᱟᱜ ᱡᱤᱢᱢᱟ ᱨᱮᱠᱚ ᱛᱟᱦᱮᱱᱟ᱾ ᱟᱡᱟᱜ ᱡᱤᱢᱢᱟ ᱢᱟᱱᱮ ᱜᱮᱛᱚᱢ ᱵᱩᱡᱮᱜᱼᱟ? ᱟᱢ ᱩᱱᱤᱭᱟᱜ ᱡᱤᱢᱢᱟ ᱨᱮ ᱢᱮᱱᱟᱜ ᱢᱮᱭᱟ᱾ ᱟᱢ ᱯᱟᱛᱟᱢ ᱪᱟᱞᱟᱜ ᱠᱟᱱᱟ, ᱦᱟᱴᱮᱢ ᱪᱟᱞᱟᱜ ᱠᱟᱱᱟ, ᱩᱱᱤ ᱵᱤᱱᱟᱹ ᱞᱟᱹᱭ ᱠᱟᱛᱮ ᱵᱟᱢ ᱪᱟᱞᱟᱣ ᱫᱟᱲᱮᱭᱟᱜᱼᱟ᱾ ᱩᱱᱤ ᱡᱟᱦᱟᱸ ᱨᱮᱭ ᱤᱫᱤ ᱢᱮᱭᱟ, ᱡᱟᱦᱟᱸ ᱠᱷᱚᱱᱮ ᱟᱹᱜᱩ ᱢᱮᱭᱟ, ᱚᱲᱟᱜ ᱠᱷᱚᱱᱮ ᱤᱫᱤ ᱢᱮᱭᱟ ᱟᱨ ᱚᱲᱟᱜ ᱮ ᱟᱹᱜᱩ ᱨᱩᱣᱟᱹᱲ ᱦᱚᱴᱚ ᱠᱟᱢᱟ᱾ ᱱᱚᱣᱟ ᱫᱟᱭᱤᱛᱛᱚ ᱛᱟᱦᱮᱸ ᱠᱟᱱᱟ ᱡᱚᱜᱽ ᱢᱟᱹᱡᱷᱤᱭᱟᱜ᱾ ᱪᱮᱫ ᱛᱟᱦᱞᱮ ᱚᱠᱚᱭ ᱪᱮᱫ ᱢᱮᱭᱟ? ᱪᱮᱫ ᱠᱚ ᱪᱮᱫᱚᱜ ᱛᱟᱦᱮᱸᱫ? ᱡᱟᱦᱟᱸ ᱛᱤᱱᱟᱹᱜ ᱜᱮ ᱥᱟᱶᱛᱟ ᱨᱮᱱᱟᱜ ᱟᱹᱨᱤ ᱨᱮᱱᱟᱜ ᱠᱟᱛᱷᱟ, ᱵᱚᱸᱜᱟ ᱵᱩᱨᱩ ᱨᱮᱭᱟᱜ ᱠᱟᱛᱷᱟ, ᱪᱮᱫᱚᱜ ᱫᱚ ᱥᱤᱥᱴᱮᱢ ᱫᱚ ᱱᱚᱣᱟ ᱛᱟᱦᱮᱸ ᱠᱟᱱᱟ, ᱯᱨᱮᱠᱴᱤᱠᱮᱞ ᱵᱮᱥᱰ᱾ ᱟᱹᱛᱩ ᱨᱮ ᱠᱟᱹᱢᱤ ᱦᱩᱭᱩᱜ ᱠᱟᱱᱟ, ᱡᱚᱜᱽ ᱢᱟᱹᱡᱷᱤ ᱵᱟᱵᱟᱭ ᱤᱫᱤ ᱢᱮᱭᱟ, ᱠᱟᱹᱢᱤ ᱦᱩᱭᱩᱜᱼᱟ, ᱤᱱᱟᱹ ᱯᱚᱨᱮ ᱡᱚᱜᱽ ᱢᱟᱹᱡᱷᱤ ᱵᱟᱵᱟᱭ ᱟᱹᱜᱩ ᱨᱩᱣᱟᱹᱲ ᱦᱚᱴᱚ ᱠᱟᱜ ᱢᱮᱭᱟ᱾ ᱪᱮᱫ ᱫᱚ ᱚᱠᱚᱭ ᱪᱮᱫ ᱠᱮᱫ ᱢᱮᱭᱟ? ᱟᱢ ᱯᱨᱮᱠᱴᱤᱠᱮᱞ ᱡᱟᱦᱟᱸ ᱨᱮ ᱠᱟᱹᱢᱤ ᱦᱩᱭᱩᱜ ᱠᱟᱱᱟ, ᱚᱸᱰᱮ ᱠᱷᱚᱱᱮᱢ ᱪᱮᱫ᱾ ᱵᱚᱸᱜᱟ ᱵᱩᱨᱩ ᱦᱩᱭᱩᱜ ᱠᱟᱱᱟ, ᱵᱚᱸᱜᱟ ᱵᱩᱨᱩ ᱴᱷᱟᱶ ᱨᱮ ᱤᱫᱤ ᱢᱮᱭᱟᱭ ᱟᱨᱮ ᱟᱹᱜᱩ ᱢᱮᱭᱟ, ᱚᱱᱟ ᱫᱚ ᱩᱱᱤᱭᱟᱜ ᱫᱟᱭᱤᱛᱛᱚ ᱛᱟᱦᱮᱸ ᱠᱟᱱᱟ᱾ ᱮᱱᱮᱡ ᱟᱠᱷᱲᱟ ᱨᱮ ᱤᱫᱤ ᱟᱹᱜᱩ ᱩᱱᱤᱭᱟᱜ ᱫᱟᱭᱤᱛᱛᱚ ᱛᱟᱦᱮᱸ ᱠᱟᱱᱟ᱾ ᱛᱟᱦᱞᱮ ᱥᱮᱫᱟᱭ ᱱᱚᱣᱟ ᱫᱚ ᱟᱵᱚᱣᱟᱜ ᱥᱟᱶᱛᱟ ᱨᱮᱱᱟᱜ ᱥᱤᱥᱴᱮᱢ ᱛᱟᱦᱮᱸ ᱠᱟᱱᱟ, ᱴᱤᱪᱤᱝ ᱥᱤᱥᱴᱮᱢ, ᱡᱟᱦᱟᱸ ᱫᱚ ᱛᱮᱦᱮᱧ ᱟᱵᱚ ᱵᱚ ᱢᱟᱞᱚᱴ ᱦᱚᱪᱚ ᱟᱠᱟᱫᱼᱟ᱾ ᱚᱱᱟ ᱡᱩᱫᱤ ᱟᱵᱚ ᱞᱟᱦᱟ ᱥᱮᱫ ᱵᱚ ᱩᱭᱦᱟᱹᱨᱟ, ᱛᱮᱦᱮᱧᱟᱜ ᱫᱤᱱ ᱞᱮᱠᱟ ᱟᱵᱚ ᱡᱩᱫᱤ ᱱᱚᱣᱟ ᱵᱚ ᱫᱚᱦᱚ ᱫᱟᱲᱮ ᱠᱮᱭᱟ, ᱥᱟᱱᱛᱟᱲ ᱨᱮᱱᱟᱜ ᱥᱤᱥᱴᱮᱢ ᱠᱷᱚᱱ ᱫᱚ ᱥᱤᱥᱴᱮᱢ ᱵᱟᱭ ᱦᱩᱭ ᱠᱚᱜᱼᱟ᱾ ᱢᱮᱱᱠᱷᱟᱱ ᱟᱵᱚ ᱵᱚ ᱢᱟᱞᱚᱴ ᱦᱚᱪᱚ ᱟᱠᱟᱫᱼᱟ᱾ ᱢᱤᱫ ᱫᱷᱟᱣ ᱜᱟᱱ, ᱤᱧ ᱛᱚ ᱮᱱ ᱦᱤᱞᱳᱜ ᱚᱱᱟᱜᱤᱧ ᱢᱮᱛᱟᱫ ᱯᱮᱭᱟ, ᱟᱯᱮ ᱢᱤᱫ ᱫᱷᱟᱣ ᱜᱟᱱ ᱟᱯᱮᱭᱟᱜ ᱮᱡᱩᱠᱮᱥᱚᱱ ᱱᱤᱭᱮ ᱯᱮ ᱠᱩᱞᱤᱭᱮᱫ ᱠᱚᱣᱟ ᱢᱟᱹᱡᱷᱤ ᱠᱚ, ᱡᱮ ᱟᱞᱮ ᱪᱮᱫ ᱦᱩᱭᱩᱜ ᱛᱟᱞᱮᱭᱟ, ᱱᱚᱣᱟ ᱯᱚᱨᱮ ᱪᱮᱫ ᱞᱮ ᱪᱤᱠᱟᱹᱭᱟ, ᱟᱞᱮ ᱱᱚᱣᱟ ᱨᱮ ᱤᱭᱟᱹ ᱚᱠᱟ ᱛᱮᱞᱮ ᱧᱟᱢᱟ, ᱪᱮᱫ ᱨᱮᱱᱟᱜ ᱜᱚᱲᱚ ᱚᱠᱟ ᱞᱮᱠᱟ ᱛᱮᱞᱮ ᱧᱟᱢᱟ? ᱟᱯᱮ ᱢᱟ ᱟᱯᱮᱭᱟᱜ ᱢᱟ ᱵᱚᱸᱜᱟ ᱵᱩᱨᱩ ᱚᱠᱟ ᱞᱮᱠᱟ ᱞᱮ ᱵᱚᱸᱜᱟᱭᱟ, ᱚᱠᱟ ᱞᱮ ᱪᱮᱫ ᱞᱮ ᱪᱤᱠᱟᱹᱭᱟ, ᱱᱤᱭᱟᱹ ᱵᱟᱫ ᱠᱟᱛᱮ ᱠᱚᱥᱪᱮᱱ ᱠᱟᱛᱷᱟ ᱫᱚ ᱵᱟᱹᱱᱩᱜᱼᱟ᱾ ᱚᱱᱟ ᱫᱚ ᱢᱟᱲᱟᱝ ᱨᱤᱧ ᱠᱞᱤᱭᱟᱨ ᱟᱠᱟᱫ ᱯᱮ, ᱤᱧ ᱫᱚ ᱵᱚᱸᱜᱟ ᱵᱩᱨᱩ ᱫᱚ ᱢᱤᱫᱴᱟᱝ ᱟᱞᱚ ᱯᱮ ᱠᱩᱞᱤᱧᱟ, ᱵᱟᱲᱟᱭ ᱨᱮᱦᱚᱸᱧ ᱵᱟᱹᱧ ᱨᱚᱲᱟ᱾ ᱠᱤᱪᱷᱩ ᱤᱥᱩ ᱢᱮᱱᱟᱜᱼᱟ, ᱵᱟᱲᱟᱭ ᱨᱮᱦᱚᱸᱧ ᱠᱤᱱᱛᱩ ᱚᱱᱟ ᱫᱚ ᱤᱧ ᱫᱚ ᱵᱟᱹᱧ ᱨᱚᱲᱟ᱾ ᱦᱚᱞᱟ ᱜᱮ ᱠᱤᱪᱷᱩ ᱵᱟᱹᱵᱩ ᱛᱟᱠᱚ ᱠᱩᱞᱤᱧ ᱠᱟᱱ ᱛᱟᱦᱮᱸ, ᱤᱧ ᱢᱟᱲᱟᱝ ᱨᱤᱧ ᱞᱟᱹᱭ ᱟᱠᱟᱫ ᱠᱚᱣᱟ, ᱤᱧ ᱠᱤᱪᱷᱩ ᱜᱟᱱ ᱮᱢᱚᱱ ᱡᱤᱱᱤᱥ ᱤᱧ ᱪᱟᱨᱪᱟᱭᱟ, ᱱᱚᱣᱟᱧ ᱪᱟᱨᱪᱟ ᱞᱮᱠᱷᱟᱱ ᱟᱢ ᱵᱚᱦᱚᱜ ᱛᱟᱢ ᱵᱟᱭ ᱠᱟᱹᱢᱤᱭᱟ᱾ ᱪᱟᱨᱪᱟ ᱠᱟᱛᱮᱧ ᱵᱤᱰᱟᱹᱣ ᱟᱠᱟᱫᱼᱟ ᱛᱚ, ᱪᱟᱨᱪᱟ ᱠᱟᱛᱮᱧ ᱵᱤᱰᱟᱹᱣ ᱟᱠᱟᱫᱼᱟ᱾ ᱢᱤᱫᱴᱟᱝ ᱯᱨᱚᱡᱮᱠᱴ ᱛᱟᱦᱮᱸ ᱠᱟᱱᱟ, ᱯᱨᱚᱡᱮᱠᱴ ᱨᱮ ᱟᱞᱮ ᱯᱩᱨᱟᱹ ᱩᱲᱤᱥᱥᱟ, ᱳᱭᱮᱥᱴ ᱵᱮᱝᱜᱚᱞ, ᱡᱷᱟᱲᱠᱷᱚᱸᱰ ᱨᱮᱭᱟᱜ ᱱᱚᱣᱟ ᱮᱨᱤᱭᱟ, ᱫᱩᱢᱠᱟ ᱮᱨᱤᱭᱟ ᱪᱟᱞᱟᱣ ᱠᱟᱛᱮ ᱡᱚᱠᱷᱚᱱ ᱦᱚᱲ ᱦᱟᱲᱟᱢ ᱥᱟᱶ ᱮᱢ ᱜᱟᱞᱢᱟᱨᱟᱜᱼᱟ, ᱩᱱᱤ ᱫᱚ ᱟᱢᱟᱜ ᱜᱮᱭᱟᱱ ᱫᱚ ᱛᱤᱥ ᱨᱮᱦᱚᱸ ᱵᱟᱭ ᱦᱟᱛᱟᱣᱟ ᱡᱤᱵᱚᱱ ᱨᱮ᱾ ᱛᱟᱦᱞᱮ ᱩᱱᱤ ᱜᱮᱭᱟᱱ ᱮᱢ ᱠᱟᱛᱮ ᱥᱚᱢᱚᱭ ᱪᱮᱫᱟᱜ ᱮᱢ ᱱᱚᱥᱴᱚᱭᱟ? ᱥᱚᱢᱚᱭ ᱨᱮᱱᱟᱜ ᱵᱷᱮᱞᱩ ᱢᱮᱱᱟᱜᱼᱟ ᱛᱚ, ᱦᱮᱸ? ᱱᱤᱡᱮᱨᱟᱜ ᱚᱲᱟᱜ ᱢᱮᱱᱟᱜᱼᱟ, ᱱᱤᱡᱮᱨ ᱡᱚᱛᱚ ᱢᱮᱱᱟᱜ ᱠᱚᱣᱟ, ᱟᱨ ᱩᱱᱤ ᱥᱚᱢᱚᱭ ᱮ ᱮᱢᱟ᱾ ᱚᱱᱛᱚᱛᱚ ᱮᱢᱚᱱ ᱡᱤᱱᱤᱥ ᱠᱚ ᱪᱟᱨᱪᱟᱭᱟ, ᱤᱧ ᱫᱩᱧ ᱢᱮᱱᱟ, ᱡᱟᱦᱟᱸ ᱫᱚ ᱟᱢᱟᱜ ᱠᱟᱹᱢᱤ ᱨᱮᱦᱚᱸ ᱞᱟᱜᱟᱜᱼᱟ, ᱟᱨ ᱦᱤᱡᱩᱜ ᱠᱟᱱ ᱫᱤᱱ ᱨᱮ ᱥᱳᱥᱟᱭᱴᱤ ᱦᱚᱸ ᱚᱱᱟᱛᱮ ᱰᱮᱵᱷᱞᱚᱯᱚᱜᱼᱟ᱾ ᱚᱱᱠᱟᱱᱟᱜ ᱠᱟᱹᱢᱤ ᱨᱮ ᱡᱩᱫᱤ ᱵᱚ ᱞᱟᱜᱟᱣᱟ, ᱮᱱᱠᱷᱟᱱ ᱡᱚᱛᱚ ᱠᱟᱹᱢᱤ ᱜᱮ ᱴᱷᱤᱠ ᱴᱷᱟᱠ ᱦᱩᱭᱩᱜᱼᱟ᱾ ᱟᱨ ᱵᱟᱠᱷᱟᱱ ᱛᱚᱨᱠᱚ ᱵᱤᱛᱚᱨᱠᱚ ᱨᱮ ᱟᱨᱟᱜ ᱥᱟᱺᱰᱤ ᱯᱩᱸᱰ ᱥᱟᱺᱰᱤ, ᱱᱩᱭ ᱫᱚ ᱵᱟᱠᱚ ᱜᱟᱱ ᱞᱮᱭᱟ, ᱦᱟᱹᱱᱤ ᱵᱷᱤᱱᱟᱹᱭᱮᱱᱟᱞᱮ, ᱵᱟᱨᱭᱟ ᱢᱟᱹᱡᱷᱤᱭᱮᱱᱟ ᱠᱚ, ᱱᱮᱭᱟᱣ ᱛᱟᱯᱟᱢ, ᱦᱟᱺᱰᱤ ᱠᱷᱟᱹᱛᱤᱨ ᱱᱮᱭᱟᱣ, ᱦᱟᱱᱟ ᱠᱷᱟᱹᱛᱤᱨ ᱱᱮᱭᱟᱣ, ᱤᱱᱟᱹ ᱠᱟᱛᱮ ᱵᱚ ᱪᱟᱞᱟᱜᱼᱟ, ᱟᱫᱚ ᱪᱮᱫ ᱦᱚᱸ ᱵᱟᱭ ᱪᱟᱞᱟᱜᱼᱟ᱾ ᱯᱨᱮᱠᱴᱤᱠᱟᱞ ᱱᱚᱣᱟ ᱜᱮᱛᱚ ᱦᱩᱭᱩᱜ ᱠᱟᱱᱟ ᱟᱹᱛᱩ ᱨᱮ᱾ ᱦᱮᱸ, ᱮᱴᱟᱜ ᱫᱚ ᱵᱟᱝᱜᱮ, ᱟᱞᱮ ᱟᱹᱛᱩ ᱨᱮᱱᱟᱜ ᱦᱚᱸ ᱚᱱᱟᱜᱮ ᱠᱟᱛᱷᱟ ᱠᱟᱱᱟ, ᱜᱚᱴᱟ ᱜᱮ ᱱᱚᱣᱟ ᱠᱟᱛᱷᱟ ᱠᱟᱱᱟ᱾ ᱛᱟᱦᱚᱞᱮ ᱩᱱᱠᱩ ᱫᱚ ᱚᱠᱚᱭ ᱵᱚ ᱢᱮᱛᱟ ᱠᱚᱣᱟ? ᱵᱟᱵᱚ ᱛᱚᱨᱠᱚᱜᱼᱟ ᱩᱱᱠᱩ ᱥᱟᱞᱟᱜ᱾ ᱟᱯᱮ ᱴᱷᱤᱠ ᱜᱮᱭᱟ, ᱠᱟᱹᱢᱤᱭᱟ ᱯᱮ, ᱠᱟᱹᱢᱤᱭᱟ ᱯᱮ, ᱢᱮᱱᱠᱷᱟᱱ ᱟᱵᱚ ᱱᱚᱜᱼᱚᱭ ᱡᱮ ᱛᱮᱦᱮᱧ ᱚᱞ ᱚᱵᱷᱟᱨ ᱡᱷᱟᱲᱠᱷᱚᱸᱰ ᱨᱮᱵᱚ ᱥᱮᱴᱮᱨ ᱟᱠᱟᱱᱟ, ᱟᱵᱚ ᱛᱚᱵᱚ ᱵᱩᱡᱷᱟᱹᱣ ᱫᱟᱲᱮᱭᱟᱜ ᱠᱟᱱᱟ ᱱᱚᱣᱟ ᱵᱮᱭᱟᱢ ᱠᱟᱛᱮ ᱟᱢ ᱪᱮᱫ ᱫᱚᱢ ᱩᱱᱱᱚᱛᱤᱭᱟ᱾ ᱛᱮᱦᱮᱧ ᱮᱡᱩᱠᱮᱥᱚᱱ ᱨᱮᱱᱟᱜ ᱢᱤᱱᱤᱝ ᱦᱩᱭᱩᱜ ᱠᱟᱱᱟ ᱩᱱᱱᱚᱛᱤ᱾ ᱢᱤᱫᱴᱟᱝ ᱜᱟᱱ ᱟᱹᱛᱩ ᱨᱮ ᱩᱱᱱᱚᱛᱤ ᱨᱮᱱᱟᱜ ᱜᱟᱞᱢᱟᱨᱟᱣ ᱦᱩᱭᱩᱜ ᱠᱟᱱᱟ? ᱛᱮᱦᱮᱧ ᱫᱚ ᱛᱤᱱᱟᱹᱜ ᱛᱟᱹᱨᱤᱠᱷ ᱠᱟᱱᱟ? 16 ᱛᱟᱹᱨᱤᱠᱷ᱾ ᱟᱨ ᱪᱮᱫ ᱫᱤᱱ ᱠᱟᱱᱟ? ᱡᱚᱛᱚ ᱠᱚ ᱩᱭᱦᱟᱹᱨ ᱟᱠᱟᱫ ᱥᱚᱨᱚᱥᱚᱛᱤ ᱯᱩᱡᱟᱹ ᱠᱟᱱᱟ᱾ ᱵᱟᱲᱟᱭ, ᱦᱮᱸ? ᱥᱚᱨᱚᱥᱚᱛᱤ ᱯᱩᱡᱟᱹ ᱢᱟᱱᱮ ᱥᱠᱩᱞ ᱨᱮᱱᱟᱜ ᱢᱤᱫᱴᱤᱡ ᱯᱟᱨᱟᱵᱽ᱾ ᱦᱮᱸᱥᱮ? ᱥᱠᱩᱞ ᱴᱟᱭᱤᱢ ᱨᱮ ᱤᱧᱤᱧ ᱠᱚᱨᱟᱣ ᱟᱠᱟᱫᱼᱟ᱾ ᱵᱟᱯ ᱨᱮ᱾ ᱛᱮᱦᱮᱧ ᱱᱚᱰᱮ ᱡᱟᱦᱮᱨ ᱵᱚᱸᱜᱟ ᱨᱮᱭᱟᱜ ᱵᱚ ᱠᱟᱛᱷᱟᱭᱮᱜᱼᱟ, ᱟᱨ ᱡᱚᱛᱚ ᱦᱚᱲ ᱢᱤᱢᱤᱫᱴᱟᱝ ᱯᱟᱨᱴ ᱵᱚ ᱛᱟᱦᱮᱸ ᱠᱟᱱᱟ ᱥᱠᱩᱞ ᱴᱟᱭᱤᱢ ᱨᱮ᱾ ᱡᱚᱠᱷᱚᱱ ᱥᱠᱩᱞ ᱨᱮ ᱵᱚᱸᱜᱟ ᱦᱩᱭᱩᱜ ᱠᱟᱱᱟ, ᱱᱟ ᱛᱚ ᱢᱤᱫᱴᱟᱝ ᱟᱹᱛᱩ ᱢᱟᱹᱡᱷᱤ ᱨᱚᱲ ᱞᱮᱜᱼᱟ, ᱱᱟ ᱛᱚ ᱯᱟᱨᱜᱟᱱᱟᱭ ᱨᱚᱲ ᱞᱮᱜᱼᱟ ᱡᱮ ᱱᱚᱣᱟ ᱥᱠᱩᱞ ᱨᱮ ᱥᱚᱨᱚᱥᱚᱛᱤ ᱪᱮᱫᱟᱜ ᱯᱮ ᱵᱚᱸᱜᱟ ᱦᱚᱪᱚᱭᱮᱫ ᱠᱚᱣᱟ? ᱥᱠᱩᱞ ᱨᱮ ᱱᱚᱣᱟ ᱪᱮᱫᱟᱜ ᱯᱮ ᱟᱹᱜᱩᱭᱮᱜᱼᱟ? ᱢᱤᱫᱴᱟᱝ ᱜᱟᱱᱮ ᱨᱚᱲ ᱞᱮᱜᱼᱟ? ᱠᱟᱨᱚᱱ ᱟᱵᱚᱨᱮᱱ ᱢᱟᱹᱡᱷᱤ ᱯᱟᱨᱜᱟᱱᱟ ᱠᱚ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱵᱟᱠᱚ ᱨᱚᱲᱮᱜᱼᱟ᱾ ᱵᱟᱝ ᱵᱟᱲᱟᱭᱟᱠᱚ, ᱵᱟᱠᱚ ᱵᱟᱲᱟᱭᱟ, ᱱᱚᱣᱟ ᱫᱚ ᱵᱟᱵᱚᱱ ᱨᱚᱲ ᱠᱮᱭᱟ᱾ ᱟᱢᱟᱜ ᱟᱹᱛᱩ ᱨᱮ ᱦᱩᱭᱩᱜ ᱠᱟᱱᱟ, ᱟᱢ ᱵᱟᱢ ᱵᱟᱲᱟᱭᱟ, ᱚᱠᱟ ᱞᱮᱠᱟᱱ ᱢᱟᱹᱡᱷᱤ ᱠᱟᱱᱟᱢ? ᱚᱞ ᱪᱤᱠᱤ ᱵᱟᱠᱚ ᱯᱟᱲᱦᱟᱣ ᱠᱟᱱᱟ᱾ ᱵᱟᱝ, ᱵᱟᱲᱟᱭ ᱫᱚ ᱵᱟᱲᱟᱭ ᱜᱮ᱾ ᱡᱤᱱᱤᱥ ᱫᱚ ᱱᱚᱣᱟ ᱠᱟᱱᱟ, ᱤᱡᱤ ᱠᱚ ᱦᱟᱛᱟᱣ ᱠᱮᱭᱟ᱾ ᱱᱚᱣᱟ ᱛᱮᱫᱚ ᱵᱟᱭ ᱪᱤᱠᱟᱹᱜᱼᱟ᱾ ᱵᱟᱝ, ᱟᱞᱮ ᱥᱮᱫ ᱠᱚ ᱠᱚᱯᱟᱨᱮᱴ ᱮᱫ ᱠᱚᱣᱟ ᱛᱚ᱾ ᱴᱷᱤᱠ ᱜᱮᱭᱟ, ᱵᱟᱠᱚ ᱢᱮᱱᱟ, ᱥᱩᱱ ᱞᱮᱠᱟ ᱵᱚᱞᱚ ᱠᱟᱛᱮ ᱯᱟᱞ ᱞᱮᱠᱟ ᱥᱮᱬᱟ᱾ ᱱᱤᱛᱚᱜ ᱫᱚ ᱱᱚᱣᱟ ᱠᱚᱱᱰᱤᱥᱚᱱ ᱨᱮ ᱟᱵᱚ ᱫᱚᱵᱚ ᱥᱮᱴᱮᱨ ᱟᱠᱟᱱᱟ᱾ ᱵᱟᱠᱚ ᱤᱡᱤ, ᱡᱚᱛᱚ ᱡᱤᱱᱤᱥ ᱤᱡᱤ ᱠᱚ ᱦᱟᱛᱟᱣ ᱟᱠᱟᱫ᱾ ᱛᱮᱦᱮᱧ ᱜᱚᱵᱷᱢᱮᱱᱴ ᱥᱟᱞᱟᱜ ᱰᱤᱞᱤᱝ, ᱡᱚᱛᱚ ᱡᱤᱱᱤᱥ ᱨᱮ ᱯᱩᱨᱟᱹ ᱤᱡᱤ ᱠᱚ ᱦᱟᱛᱟᱣ ᱟᱠᱟᱫ᱾ ᱟᱫᱚ ᱵᱮᱥ ᱴᱷᱤᱠ ᱡᱩᱫᱤ ᱱᱚᱣᱟ ᱥᱴᱮᱴ ᱨᱮᱯᱮ ᱵᱚᱞᱚᱱᱟ, ᱵᱚᱦᱚᱜ ᱵᱟᱹᱲᱤᱡ ᱩᱛᱟᱹᱨᱚᱜᱼᱟ᱾ ᱮᱦᱚᱵ ᱠᱟᱛᱷᱟ ᱫᱚ ᱠᱤᱪᱷᱩ ᱫᱤᱱ ᱱᱚᱣᱟ ᱵᱚᱦᱚᱜ ᱵᱟᱹᱲᱤᱡᱚᱜ ᱜᱮᱭᱟ᱾ ᱤᱧᱟᱹᱜ ᱱᱤᱡᱮᱨᱟᱜ ᱵᱟᱹᱲᱤᱡ ᱠᱟᱛᱮᱧ ᱧᱮᱞ ᱟᱠᱟᱫ ᱛᱤᱧ ᱞᱟᱹᱭ ᱟᱯᱮ ᱠᱟᱱᱟ᱾ ᱠᱤᱱᱛᱩ ᱡᱩᱫᱤ ᱱᱤᱛᱚᱜ ᱵᱚᱦᱚᱜ ᱵᱟᱵᱚ ᱵᱟᱹᱲᱤᱡᱟ, ᱦᱤᱡᱩᱜ ᱠᱟᱱ ᱡᱮᱱᱟᱨᱮᱥᱚᱱ ᱫᱚ ᱟᱹᱰᱤ ᱵᱟᱹᱲᱤᱡ ᱚᱵᱚᱥᱛᱷᱟ ᱨᱮ ᱦᱩᱭᱩᱜᱼᱟ᱾ ᱛᱟᱦᱚᱞᱮ ᱟᱵᱚ ᱪᱮᱫ ᱵᱚ ᱪᱤᱠᱟᱹᱭᱟ? ᱢᱟᱹᱡᱷᱤ ᱵᱟᱵᱟ ᱵᱚ ᱮᱜᱮᱨ ᱠᱚᱣᱟ, ᱫᱩᱥᱟᱹᱣ ᱠᱚᱣᱟ ᱵᱚ, ᱥᱮ ᱟᱵᱚᱣᱟᱜ ᱡᱟᱦᱟᱱᱟᱜ ᱠᱚᱨᱛᱚᱵᱵᱚ ᱱᱚᱰᱮ ᱢᱮᱱᱟᱜᱼᱟ? ᱢᱟᱹᱡᱷᱤ ᱡᱟᱦᱟᱸ ᱥᱤᱥᱴᱮᱢ ᱠᱟᱱ ᱛᱟᱵᱚᱱᱟ, ᱟᱪᱪᱷᱟ, ᱥᱤᱥᱴᱮᱢ ᱨᱮ ᱦᱤᱡᱩᱜ ᱠᱟᱱᱟ, ᱥᱤᱥᱴᱮᱢ ᱪᱷᱟᱲᱟ ᱫᱚ ᱜᱟᱞᱢᱟᱨᱟᱣ ᱵᱟᱝ ᱜᱟᱱᱚᱜᱼᱟ᱾ ᱠᱤᱪᱷᱩ ᱜᱟᱱ ᱠᱩᱠᱞᱤ ᱦᱚᱸ ᱛᱟᱵᱮ ᱛᱟᱦᱮᱸ ᱠᱟᱱᱟ᱾ ᱟᱵᱚ ᱫᱚ ᱡᱚᱛᱚ ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ, ᱢᱟᱹᱡᱷᱤ ᱠᱤᱢᱤᱱ ᱠᱟᱱᱟ ᱵᱚᱱ᱾ ᱱᱚᱣᱟ ᱠᱚᱱᱥᱮᱯᱴ ᱯᱮ ᱵᱟᱲᱟᱭᱟ ᱛᱚ? ᱵᱟᱲᱟᱭᱟᱯᱮ? ᱛᱤᱥ ᱢᱟᱹᱡᱷᱤ ᱦᱚᱯᱚᱱ ᱮᱨᱟ ᱥᱮ ᱢᱟᱹᱡᱷᱤ ᱦᱚᱯᱚᱱ ᱮᱨᱟᱢ ᱞᱮᱠᱷᱟᱭᱮᱱᱟ? ᱡᱟᱦᱟᱸ ᱛᱤᱥ ᱪᱷᱟᱹᱴᱭᱟᱹᱨ ᱠᱟᱹᱢᱤ ᱦᱩᱭᱱᱟ, ᱪᱷᱩᱛ ᱯᱷᱮᱲᱟᱣ ᱫᱚ ᱵᱟᱝ, ᱪᱷᱟᱹᱴᱭᱟᱹᱨ, ᱡᱟᱦᱟᱸ ᱛᱤᱥ ᱠᱚ ᱧᱩᱛᱩᱢ ᱠᱮᱫ ᱢᱮᱭᱟ, ᱚᱠᱚᱭᱮ ᱧᱩᱛᱩᱢ ᱦᱚᱪᱚ ᱠᱮᱫ ᱢᱮᱭᱟ? ᱢᱟᱹᱡᱷᱤ ᱵᱟᱵᱟ᱾ ᱢᱟᱹᱡᱷᱤ ᱵᱟᱵᱟ ᱧᱩᱛᱩᱢ ᱦᱚᱪᱚ ᱠᱮᱫ, ᱮᱱᱮ ᱦᱤᱞᱳᱜ ᱠᱷᱚᱱ ᱫᱚ ᱟᱢ ᱫᱚ ᱩᱱᱤ ᱢᱟᱹᱡᱷᱤ ᱵᱟᱵᱟ ᱦᱚᱯᱚᱱ ᱥᱮ ᱦᱚᱯᱚᱱ ᱮᱨᱟ ᱢᱮᱱᱛᱮᱢ ᱞᱮᱠᱷᱟᱭᱮᱱᱟ᱾ ᱛᱤᱥ ᱢᱟᱹᱡᱷᱤ ᱵᱟᱵᱟ ᱠᱤᱢᱤᱱ ᱫᱚᱢ ᱦᱩᱭᱮᱱᱟ? ᱵᱟᱯᱞᱟ ᱦᱩᱭᱮᱱᱟ᱾ ᱵᱟᱯᱞᱟ ᱪᱮᱫ ᱞᱮᱠᱟ ᱦᱩᱭᱩᱜᱼᱟ ᱵᱟᱲᱟᱭ ᱜᱮᱭᱟ ᱵᱚ? ᱡᱟᱦᱟᱸ ᱠᱚᱯᱮ ᱵᱟᱯᱞᱟ ᱠᱟᱱ ᱩᱱᱠᱩ ᱯᱮ ᱵᱟᱲᱟᱭ ᱜᱮᱭᱟ, ᱤᱧ ᱫᱚ ᱵᱟᱹᱧ ᱵᱟᱯᱞᱟ᱾ ᱛᱤᱱᱟᱹᱜ ᱵᱟᱹᱧ ᱵᱟᱲᱟᱭᱟ᱾ ᱦᱮᱸ? ᱢᱟᱹᱡᱷᱤ ᱡᱟᱦᱟᱸ ᱵᱟᱯᱞᱟ ᱦᱩᱭᱩᱜᱼᱟ, ᱵᱟᱯᱞᱟ ᱨᱮᱫᱚ ᱩᱱᱤ ᱨᱮᱱ ᱟᱭᱳ ᱵᱟᱵᱟ ᱦᱟᱜ ᱫᱚ ᱨᱳᱞ ᱫᱚ ᱵᱟᱹᱱᱩᱜ ᱟᱱᱟᱝ᱾ ᱠᱩᱲᱤ ᱯᱟᱦᱴᱟ ᱢᱟᱹᱡᱷᱤ, ᱠᱚᱲᱟ ᱯᱟᱦᱴᱟ ᱢᱟᱹᱡᱷᱤ, ᱩᱱᱠᱤᱱ ᱜᱮ ᱟᱭᱳ ᱵᱟᱵᱟ ᱥᱮ ᱩᱱᱠᱤᱱ ᱜᱮ ᱵᱟᱵᱟ ᱞᱮᱠᱟᱛᱮ ᱠᱤᱱ ᱨᱳᱞᱟ᱾ ᱦᱮᱸ, ᱟᱵᱚ ᱱᱚᱛᱮ ᱫᱚ ᱢᱟᱛᱠᱚᱢ ᱵᱩᱴᱟᱹ ᱜᱟᱞᱢᱟᱨᱟᱣ ᱵᱤᱱᱛᱤ ᱵᱟᱹᱱᱩᱜ ᱟᱱᱟᱝ ᱦᱟᱸᱜ᱾ ᱵᱟᱹᱱᱩᱜᱼᱟ, ᱡᱟᱦᱟᱸ ᱫᱚ ᱦᱤᱲᱤᱧ ᱟᱠᱟᱫᱼᱟ ᱵᱚ᱾ ᱵᱮᱝᱜᱚᱞ ᱨᱮᱫᱚ ᱱᱤᱛᱚᱜ ᱦᱚᱸ ᱢᱮᱱᱟᱜᱼᱟ᱾ ᱤᱧᱟᱹᱜ ᱠᱤᱪᱷᱩ ᱵᱷᱤᱰᱤᱭᱳ ᱢᱮᱱᱟᱜᱼᱟ, ᱤᱧ ᱡᱟᱦᱟᱸ ᱤᱧ ᱱᱚᱰᱮᱧ ᱞᱟᱹᱭ ᱟᱠᱟᱫ ᱯᱮᱭᱟ, ᱢᱤᱫᱴᱟᱝ ᱡᱤᱱᱤᱥ ᱚᱱᱟᱛᱮ ᱤᱧ ᱤᱭᱟᱹ ᱠᱟᱛᱮᱧ ᱫᱚᱦᱚᱭᱮᱫᱼᱟ᱾ ᱱᱚᱣᱟ ᱜᱟᱞᱢᱟᱨᱟᱣ ᱢᱮᱱᱟᱜᱼᱟ ᱚᱸᱰᱮ᱾ ᱛᱮᱦᱮᱧ ᱫᱚ ᱤᱧᱤᱡ ᱦᱚᱯᱚᱱ ᱮᱨᱟ, ᱦᱮᱸ, ᱟᱢ ᱴᱷᱮᱱᱮ ᱪᱟᱞᱟᱜ ᱠᱟᱱᱟ, ᱥᱮ ᱟᱞᱮ ᱮᱢᱮ ᱠᱟᱱᱟᱞᱮ, ᱱᱩᱭᱟᱜ ᱤᱭᱟᱹ ᱫᱚ ᱪᱮᱫ ᱞᱮ ᱯᱟᱸᱡᱟᱭ ᱜᱮᱭᱟᱞᱮ᱾ ᱦᱳᱭ, ᱮᱢᱟᱫ ᱢᱮᱭᱟᱞᱮ, ᱢᱮᱱᱠᱷᱟᱱ ᱪᱮᱫ ᱞᱮ ᱯᱟᱸᱡᱟᱭᱟ? ᱞᱩᱛᱩᱨ ᱢᱟᱭᱟᱝ ᱫᱚᱞᱮ ᱯᱟᱸᱡᱟᱭ ᱜᱮᱭᱟ᱾ ᱢᱟᱱᱮ ᱫᱚ ᱡᱚᱛᱚ ᱞᱮ ᱮᱢᱟᱫ ᱢᱮᱭᱟ ᱴᱷᱤᱠ ᱜᱮᱭᱟ, ᱢᱮᱱᱠᱷᱟᱱ ᱱᱩᱭᱟᱜ ᱠᱷᱚᱡᱽ ᱠᱷᱚᱵᱚᱨ ᱫᱚ ᱟᱞᱮ ᱞᱮ ᱦᱟᱛᱟᱣ ᱜᱮᱭᱟ᱾ ᱦᱤᱡᱩᱜ ᱠᱟᱱ ᱫᱤᱱ ᱨᱮ ᱩᱱᱠᱤᱱ ᱜᱮᱠᱤᱱ ᱵᱤᱪᱟᱹᱨᱟ᱾ ᱟᱵᱚ ᱱᱚᱣᱟ ᱥᱤᱥᱴᱮᱢ ᱜᱮᱛᱚ ᱛᱮᱦᱮᱧ ᱵᱚ ᱦᱤᱲᱤᱧ ᱟᱠᱟᱫᱼᱟ᱾ ᱱᱚᱣᱟ ᱥᱤᱥᱴᱮᱢ ᱛᱮᱜᱮ ᱛᱚ, ᱢᱟᱹᱡᱷᱤ ᱥᱤᱥᱴᱮᱢ ᱛᱮᱜᱮ ᱛᱮᱦᱮᱧ ᱵᱷᱟᱨᱚᱛ ᱫᱤᱥᱚᱢ ᱨᱮᱱᱟᱜ ᱥᱤᱥᱴᱮᱢ ᱪᱟᱞᱟᱜ ᱠᱟᱱᱟ᱾ ᱵᱮᱥ ᱴᱷᱤᱠ ᱥᱴᱟᱰᱤ ᱢᱟᱵᱚ, ᱮᱱᱠᱷᱟᱱ ᱜᱮᱵᱚ ᱧᱟᱢᱟ᱾ ᱱᱚᱣᱟ ᱥᱤᱥᱴᱮᱢ ᱫᱚ ᱮᱢᱚᱱ ᱵᱟᱦᱨᱮ ᱡᱤᱱᱤᱥ ᱫᱚ ᱵᱟᱝ ᱠᱟᱱᱟ᱾ ᱢᱮᱱᱠᱷᱟᱱ ᱟᱵᱚ ᱱᱚᱣᱟ ᱵᱚ ᱦᱤᱲᱤᱧ ᱟᱠᱟᱫᱟ᱾ ᱴᱷᱤᱠ ᱜᱮᱭᱟ, ᱮᱰᱩᱠᱮᱥᱚᱱ ᱨᱮᱵᱚ ᱦᱮᱡ ᱞᱮᱱᱟ᱾ ᱱᱚᱣᱟ ᱫᱚ ᱛᱟᱦᱮᱸ ᱠᱟᱱᱟ ᱥᱮᱫᱟᱭ ᱮᱰᱩᱠᱮᱥᱚᱱ ᱥᱤᱥᱴᱮᱢ᱾ ᱱᱤᱛᱚᱜ ᱱᱚᱣᱟ ᱢᱟᱞᱚᱴ ᱟᱠᱟᱱᱟ, ᱡᱚᱛᱚ ᱜᱮᱵᱚ ᱵᱩᱡᱽ ᱠᱮᱜᱼᱟ, ᱧᱮᱞᱮᱫ ᱜᱮᱭᱟ ᱵᱚ ᱯᱨᱮᱠᱴᱤᱠᱟᱞᱤ᱾ ᱛᱟᱦᱞᱮ ᱱᱚᱣᱟ ᱨᱮ ᱟᱵᱚ ᱩᱭᱦᱟᱹᱨ ᱨᱮᱱᱟᱜ ᱞᱟᱹᱠᱛᱤ ᱢᱮᱱᱟᱜᱼᱟ᱾ ᱦᱚᱞᱟ ᱡᱟᱦᱟᱸ ᱞᱤᱝᱠ ᱤᱧ ᱮᱢᱟᱫ ᱯᱮᱭᱟ, ᱚᱱᱟᱨᱮ ᱡᱟᱦᱟᱸᱭ ᱡᱩᱫᱤ ᱵᱷᱤᱰᱤᱭᱳ ᱯᱮ ᱧᱮᱞ ᱡᱟᱦᱟᱱ ᱠᱮᱜᱼᱟ, ᱨᱤᱥᱮᱱᱴ ᱵᱷᱤᱰᱤᱭᱳ, ᱮᱱᱠᱷᱟᱱ ᱯᱮ ᱵᱩᱡᱽ ᱫᱟᱲᱮᱭᱟᱜᱼᱟ ᱡᱮ ᱱᱚᱣᱟ ᱪᱮᱛᱟᱱ ᱨᱮ ᱤᱧ ᱫᱚ ᱨᱤᱥᱟᱨᱪ ᱤᱧ ᱠᱟᱹᱢᱤ ᱠᱟᱱᱟ᱾ ᱚᱠᱟ ᱞᱮᱠᱟᱛᱮ ᱱᱚᱣᱟ ᱵᱚ ᱰᱮᱵᱷᱞᱚᱯᱟ, ᱢᱟᱹᱡᱷᱤ ᱥᱤᱥᱴᱮᱢ ᱨᱮ ᱟᱨ ᱮᱰᱩᱠᱮᱥᱚᱱ ᱨᱮᱱᱟᱜ ᱚᱠᱟ ᱞᱮᱠᱟ ᱞᱤᱝᱠ ᱟᱯ ᱵᱚ ᱠᱚᱨᱟᱣᱟ, ᱱᱚᱣᱟ ᱪᱮᱛᱟᱱ ᱨᱮ ᱤᱧ ᱫᱚ ᱠᱤᱪᱷᱩ ᱫᱤᱱ ᱠᱟᱹᱢᱤ ᱠᱟᱱᱟ᱾ ᱴᱷᱤᱠ ᱜᱮᱭᱟ, ᱱᱤᱛᱚᱜ ᱵᱚ ᱦᱮᱡ ᱞᱮᱱ ᱜᱮ᱾ ᱱᱚᱜᱼᱚᱭ ᱡᱮ ᱮᱰᱩᱠᱮᱥᱚᱱ ᱥᱤᱥᱴᱮᱢ ᱥᱟᱱᱛᱟᱲ ᱢᱟᱵᱚ ᱧᱮᱞ ᱜᱮᱭᱟ, ᱢᱟᱞᱚᱴ ᱪᱟᱵᱟ ᱟᱠᱟᱱᱟ᱾ ᱱᱚᱣᱟ ᱫᱚ ᱱᱤᱛᱚᱜ ᱟᱵᱟᱨ